ᱦᱟᱭ ᱦᱮᱞᱳ, ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱤᱧᱟᱹᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱯᱷᱨᱮᱱᱰᱥ, ᱱᱚᱣᱟ ᱢᱳᱵᱟᱭᱤᱞ ᱫᱚ ᱦᱚᱞᱟ ᱜᱮ ᱟᱹᱜᱩ ᱦᱩᱭ ᱠᱟᱱᱟ, ᱟᱨ ᱱᱚᱜᱼᱚᱭ ᱜᱮ ᱯᱨᱚᱛᱷᱚᱢ ᱵᱷᱤᱰᱤᱭᱳ ᱵᱮᱱᱟᱜ ᱠᱟᱱᱟ, ᱱᱚᱣᱟ ᱨᱮᱱᱟᱜ ᱜᱮ ᱵᱞᱚᱜᱥ ᱵᱮᱱᱟᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱡᱷᱚᱯᱲᱤ, ᱟᱨ ᱤᱧᱟᱹᱜ ᱵᱚᱦᱚᱜ ᱢᱮᱱᱟᱜ ᱛᱤᱧᱟᱹ ᱚᱴᱟᱜ ᱠᱟᱛᱮ ᱠᱷᱩᱵᱲᱤ᱾ ᱛᱚ ᱯᱷᱨᱮᱱᱰᱥ, ᱱᱚᱜᱼᱚᱭ ᱛᱟᱞᱮ ᱱᱚᱣᱟ ᱚᱲᱟᱜ ᱛᱟᱞᱮ, ᱟᱞᱮᱭᱟᱜ ᱧᱮᱞ ᱟᱠᱟᱫ ᱜᱮᱭᱟ ᱯᱮ, ᱱᱚᱰᱮ ᱜᱮ ᱵᱷᱤᱰᱤᱭᱳ ᱠᱚᱞᱤᱧ ᱦᱚᱴᱚᱨ ᱵᱟᱲᱟᱭᱟ᱾ ᱟᱨ ᱥᱟᱶᱛᱮ ᱱᱩᱭ ᱧᱮᱞᱮ ᱠᱟᱱᱟ ᱯᱮ ᱯᱷᱩᱞᱢᱩᱱᱤ᱾ ᱟᱯᱮ ᱢᱟ ᱵᱟᱯᱮ ᱩᱨᱩᱢ ᱫᱟᱲᱮᱭᱟᱭᱟ ᱱᱩᱭ ᱫᱚ ᱚᱠᱚᱭ ᱠᱟᱱᱟᱭ ᱢᱮᱱᱛᱮ᱾ ᱛᱚ ᱜᱟᱭᱥ, ᱱᱤᱝᱠᱟ ᱜᱮ ᱤᱧᱟᱹᱜ ᱵᱷᱤᱰᱤᱭᱳ ᱠᱚᱫᱚ ᱟᱞᱚᱯᱮ ᱞᱟᱭᱤᱠ, ᱥᱮᱭᱟᱨ, ᱠᱚᱢᱮᱱᱴᱟ ᱟᱨ ᱟᱞᱚᱯᱮ ᱧᱮᱞ ᱛᱤᱧᱟ, ᱦᱮᱸ ᱥᱮ, ᱛᱟᱠᱤ ᱢᱚᱱᱮᱨᱮ ᱠᱚᱥᱴᱚ ᱵᱩᱡᱷᱟᱹᱜ ᱢᱟ᱾ ᱵᱷᱤᱰᱤᱭᱳ ᱵᱮᱱᱟᱣ ᱠᱟᱛᱮ ᱦᱚᱸ ᱵᱮᱠᱟᱨ ᱜᱮᱭᱟ᱾ ᱥᱟᱞᱟ ᱦᱟᱺᱰᱤ ᱧᱩ ᱞᱮᱠᱟ ᱚᱴᱟᱜ ᱵᱟᱲᱟ ᱟᱯᱮ, ᱛᱚᱵᱮ ᱠᱷᱟᱡ ᱯᱮ ᱵᱷᱤᱭᱩ ᱯᱮ ᱧᱮᱞᱟ, ᱟᱨ ᱵᱟᱠᱷᱟᱡ ᱵᱷᱤᱭᱩ ᱜᱮ ᱵᱟᱝ ᱪᱟᱞᱟᱜ ᱠᱟᱱᱟ᱾ ᱱᱚᱣᱟ ᱫᱚ ᱵᱟᱝ ᱢᱮᱱ ᱨᱮᱱᱟᱜ ᱡᱤᱱᱤᱥᱴᱟ ᱢᱮᱱ ᱦᱩᱭᱩᱜᱚᱜ ᱠᱟᱱᱟ᱾ ᱥᱟᱱᱟᱢ ᱦᱚᱲ ᱜᱮ ᱪᱤᱠᱟᱹ ᱵᱟᱲᱟᱭᱟᱢ ᱮᱸᱜᱟᱛᱮ, ᱞᱮ ᱞᱟᱯᱟᱲ ᱠᱟᱜ ᱞᱟᱯᱮ ᱠᱟᱜ᱾ ᱴᱷᱤᱠ ᱜᱮᱭᱟ, ᱱᱚᱰᱮ ᱜᱮ ᱤᱧᱟᱹᱜ ᱵᱞᱚᱜ ᱫᱚ ᱢᱩᱪᱟᱹᱫ ᱤᱫᱤᱧ, ᱟᱨ ᱢᱩᱪᱟᱹᱫ ᱨᱤᱧ ᱢᱮᱛᱟ ᱯᱮ ᱠᱟᱱᱟ ᱥᱟᱱᱟᱢ ᱠᱚᱜᱮ ᱡᱚᱦᱟᱨ᱾